ᱦᱮᱞᱳ ᱜᱟᱛᱮ ᱠᱚ, ᱛᱚ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱚᱜᱼᱚᱭ ᱥᱟᱹᱛ ᱥᱟᱯᱲᱟᱣ ᱦᱩᱭ ᱠᱟᱱᱟ, ᱛᱚ ᱟᱞᱮ ᱜᱤᱫᱤᱱᱤ ᱨᱮ ᱛᱚ ᱯᱨᱳᱜᱨᱟᱢ ᱦᱩᱭᱩᱜ ᱠᱟᱱᱟ, ᱛᱚ ᱚᱸᱰᱮ ᱜᱮᱞᱮ ᱥᱮᱱᱚᱜ ᱞᱟᱹᱜᱤᱫᱼᱟ᱾ ᱥᱩᱨ ᱨᱮᱜᱮ ᱟᱞᱮ ᱠᱷᱚᱱᱟᱜ, ᱢᱟᱱᱮ ᱟᱞᱮ ᱡᱟᱦᱟᱸ ᱞᱮ ᱛᱟᱦᱮᱱᱟ ᱚᱸᱰᱮ ᱠᱷᱚᱱᱟᱜ ᱵᱮᱥᱤ ᱫᱚ ᱵᱟᱝ ᱥᱟᱺᱜᱤᱧᱟ, ᱥᱩᱨ ᱨᱮᱜᱮ᱾ ᱟᱨ ᱢᱮᱞᱟ ᱦᱩᱭᱩᱜ ᱠᱟᱱᱟ, ᱛᱚ ᱢᱮᱞᱟ ᱠᱚᱦᱚᱸ ᱢᱮᱱᱟᱜ ᱜᱮᱭᱟ ᱟᱨ ᱡᱷᱤᱞᱤᱠ ᱠᱚ ᱟᱹᱜᱩᱭ ᱠᱟᱱᱟ᱾ ᱛᱚ ᱱᱚᱜᱼᱚᱭ ᱞᱮ ᱥᱟᱹᱛ ᱥᱟᱯᱲᱟᱣ ᱟᱠᱟᱱᱟ, ᱛᱚ ᱮᱠᱷᱚᱱᱳ ᱟᱹᱣᱨᱤ ᱟᱨᱟᱢᱵᱷᱚᱜᱼᱟ, ᱢᱟᱭᱤᱠ ᱦᱚᱸ ᱟᱸᱡᱚᱢᱚᱜ ᱠᱟᱱᱟ, ᱢᱟᱱᱮ ᱫᱚᱢᱮ ᱜᱮ ᱥᱩᱨ ᱜᱮᱭᱟ᱾ ᱛᱚ ᱚᱱᱟ ᱜᱤᱫᱤᱱᱤ ᱠᱟᱞᱤ ᱢᱚᱱᱫᱤᱨ, ᱚᱱᱟ ᱥᱩᱨ ᱨᱮ, ᱚᱸᱰᱮ ᱜᱮ ᱢᱟᱱᱮ ᱟᱹᱜᱩᱭ ᱠᱟᱱᱟ ᱠᱚ᱾ ᱛᱚ ᱴᱷᱤᱠ ᱜᱮᱭᱟ, ᱪᱮᱫ ᱪᱮᱫ ᱠᱚ ᱦᱩᱭᱩᱜᱼᱟ ᱡᱷᱚᱛᱚ ᱜᱤᱧ ᱥᱮᱭᱟᱨᱟ᱾ ᱛᱚ ᱴᱷᱤᱠ ᱜᱮᱭᱟ, ᱡᱚᱲᱟᱣ ᱛᱟᱦᱮᱱ ᱛᱟᱵᱚᱱ ᱯᱮ ᱵᱷᱤᱰᱤᱭᱳ ᱨᱮ, ᱡᱷᱚᱛᱚ ᱠᱚᱜᱮ ᱧᱮᱞ ᱛᱟᱵᱚᱱ ᱯᱮ ᱪᱮᱫ ᱠᱚ ᱦᱩᱭᱩᱜ ᱠᱟᱱᱟ ᱯᱳᱭᱞᱳ ᱠᱷᱚᱱᱟᱜ ᱢᱩᱪᱟᱹᱫ ᱦᱟᱹᱵᱤᱡ᱾ ᱛᱚ ᱛᱤᱱᱟᱹᱜ ᱤᱧ ᱫᱟᱲᱮᱭᱟᱜᱼᱟ ᱩᱱᱟᱹᱜ ᱜᱤᱧ ᱥᱮᱭᱟᱨᱟ᱾ ᱛᱚ ᱴᱷᱤᱠ ᱜᱮᱭᱟ, ᱟᱨ ᱱᱚᱜᱼᱚᱭ ᱥᱟᱡᱟᱣ ᱠᱟᱱᱟ᱾ ᱟᱫᱚ ᱢᱟᱹᱭ ᱛᱟᱠᱚ ᱠᱚ ᱦᱮᱡ ᱟᱠᱟᱱᱟ, ᱤᱧ ᱢᱟᱢᱟ ᱨᱮᱱ ᱠᱩᱲᱤ ᱜᱤᱫᱽᱨᱟᱹ᱾ ᱛᱚ ᱦᱟᱸᱰᱮ ᱦᱚᱯᱚᱱ ᱢᱟᱹᱭ ᱛᱟᱠᱚ ᱴᱷᱮᱱ ᱢᱮᱱᱟᱜ ᱠᱚᱣᱟ, ᱩᱱᱠᱩ ᱠᱚ ᱨᱮᱰᱤᱜ ᱠᱟᱱᱟ, ᱯᱷᱳᱱ ᱞᱮᱫᱼᱟ ᱠᱚ᱾ ᱛᱚ ᱦᱤᱡᱩᱜ ᱟᱠᱚ ᱯᱳᱭᱞᱳ ᱤᱧ ᱴᱷᱮᱱ, ᱛᱚ ᱛᱟᱨᱯᱚᱨᱮ ᱞᱮ ᱪᱟᱞᱟᱜᱼᱟ ᱦᱟᱸᱜ᱾ ᱦᱟᱭ ᱜᱟᱛᱮ ᱠᱚ, ᱛᱚ ᱱᱚᱜᱼᱚᱭ ᱟᱞᱮ ᱯᱨᱳᱜᱨᱟᱢ ᱪᱟᱞᱟᱜ ᱞᱟᱹᱜᱤᱫ ᱡᱷᱚᱛᱚ ᱦᱚᱲᱞᱮ ᱨᱮᱰᱤ ᱠᱟᱱᱟ᱾ ᱛᱚ ᱢᱮᱛᱟᱜ ᱯᱮᱭᱟᱹᱧ ᱥᱮ, ᱟᱞᱮ ᱢᱟᱹᱭ ᱛᱟᱠᱚ ᱠᱚ ᱦᱤᱡᱩᱜ ᱠᱟᱱᱟ ᱨᱮᱰᱤ ᱠᱟᱛᱮ᱾ ᱛᱚ ᱱᱩᱠᱩ ᱠᱚ ᱦᱮᱡ ᱟᱠᱟᱱᱟ ᱯᱩᱨᱟᱹ ᱥᱟᱹᱛ ᱥᱟᱯᱲᱟᱣ ᱩᱛᱟᱹᱨ ᱠᱟᱛᱮ᱾ ᱛᱚ ᱢᱟ ᱢᱟᱹᱭ, ᱟᱯᱮ ᱡᱟᱦᱟᱱᱟᱜ ᱜᱮ ᱞᱟᱹᱭ ᱯᱮ᱾ ᱱᱚᱜᱼᱚᱭ ᱨᱮᱰᱤ ᱠᱟᱛᱮ ᱞᱮ ᱦᱮᱡ ᱟᱠᱟᱱᱟ ᱱᱚᱰᱮ ᱫᱤᱫᱤ ᱛᱟᱠᱚ ᱴᱷᱮᱱ, ᱪᱟᱞᱟᱜ ᱞᱟᱹᱜᱤᱫ ᱟᱞᱮ ᱱᱤᱛᱚᱜ᱾ ᱜᱤᱫᱤᱱᱤ ᱵᱟᱡᱟᱨ ᱨᱮ ᱡᱷᱤᱞᱤᱠ ᱴᱩᱰᱩ ᱦᱤᱡᱩᱜ ᱠᱟᱱᱟ᱾ ᱦᱮᱸ, ᱟᱯᱮ ᱦᱚᱸ ᱦᱤᱡᱩᱜ ᱛᱟᱵᱚᱱ ᱯᱮ ᱥᱟᱱᱟᱢ ᱦᱚᱲ ᱜᱮ, ᱡᱚᱛᱚ ᱦᱚᱲ ᱠᱚᱛᱮ ᱵᱚᱱ ᱨᱟᱹᱥᱠᱟᱹᱭᱟ, ᱧᱮᱞᱟᱵᱚᱱ, ᱤᱱᱡᱚᱭᱟᱵᱚᱱ᱾ ᱛᱚ ᱪᱚᱞᱚ ᱴᱷᱤᱠ ᱜᱮᱭᱟ, ᱧᱮᱞ ᱛᱟᱵᱚᱱ ᱯᱮ᱾ ᱢᱟᱲᱟᱝ ᱥᱮᱫ ᱧᱮᱞ ᱤᱫᱤ ᱛᱟᱵᱚᱱ ᱯᱮ, ᱡᱚᱛᱚ ᱦᱚᱲ ᱜᱮ ᱡᱚᱲᱟᱣ ᱛᱟᱦᱮᱱ ᱛᱟᱵᱚᱱ ᱯᱮ ᱵᱷᱤᱰᱤᱭᱳ ᱨᱮ᱾ ᱴᱷᱤᱠ ᱜᱮᱭᱟ, ᱪᱚᱞᱚ ᱪᱟᱞᱟᱣ ᱦᱩᱭ ᱞᱮᱱ ᱜᱮ᱾ ᱦᱟᱭ, ᱦᱟᱭ, ᱢᱮ ᱢᱚᱡᱽ ᱫᱮᱞᱟ᱾ ᱱᱚᱜᱼᱚᱭ ᱦᱮᱡ ᱠᱟᱱᱟᱞᱮ, ᱛᱚ ᱱᱚᱜᱼᱚᱭ ᱱᱤᱛᱚᱜ ᱟᱨᱟᱢᱵᱚ ᱞᱟᱹᱜᱤᱫᱼᱟ᱾ ᱛᱚ ᱴᱷᱤᱠ ᱜᱮᱭᱟ, ᱧᱮᱞ ᱛᱟᱵᱚᱱ ᱯᱮ ᱪᱚᱞᱚ᱾ ᱟᱹᱰᱤ ᱥᱟᱺᱜᱤᱧ ᱨᱮᱞᱮ ᱫᱩᱲᱩᱵ ᱟᱠᱟᱱᱟ, ᱛᱚ ᱞᱟᱦᱟ ᱥᱮᱫ ᱨᱮ ᱡᱟᱭᱜᱟ ᱦᱚᱸ ᱵᱟᱞᱮ ᱧᱟᱢ ᱟᱠᱟᱫᱼᱟ, ᱛᱟᱭᱚᱢ ᱱᱟᱞᱮ ᱠᱟᱹᱴᱤᱡ᱾ ᱜᱳᱯᱟᱞ ᱜᱚᱲᱟ᱾ ᱟᱥᱟᱲ ᱥᱮᱫ ᱠᱷᱚᱱᱟᱜ ᱛᱩᱞᱟᱹᱣ ᱦᱩᱭᱩᱜᱼᱟ᱾